ᱵᱤᱱ, ᱪᱮᱞᱮ, ᱵᱮᱥ ᱨᱮᱴ ᱛᱮ ᱮᱢᱚᱜ ᱠᱟᱹᱱᱟᱹᱧ ᱥᱮ ᱵᱟᱝ? ᱟᱹᱰᱤ ᱦᱚᱲ ᱠᱚ ᱞᱟᱹᱭᱟ ᱫᱚᱢᱮ ᱨᱮᱴ ᱛᱮ ᱮᱢᱚᱜ ᱠᱟᱱᱟᱭ᱾ ᱟᱞᱮ ᱫᱚ ᱡᱚᱦᱟᱨ ᱜᱮ ᱥᱟᱱᱟᱢ ᱠᱚ, ᱛᱮᱦᱮᱧᱟᱜ ᱱᱚᱣᱟ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ᱾ ᱪᱮᱫ ᱞᱮᱠᱟ ᱢᱮᱱᱟᱜ ᱯᱮᱭᱟ ᱛᱟᱵᱚᱱ? ᱟᱥᱟᱭ ᱤᱧ ᱱᱟᱯᱟᱭ ᱨᱮᱯᱮ ᱛᱟᱦᱮᱱᱟ ᱟᱨ ᱟᱞᱮ ᱦᱚᱸ ᱱᱟᱯᱟᱭ ᱨᱮᱜᱮ ᱢᱮᱱᱟᱜ ᱞᱮᱭᱟ᱾ ᱟᱨ ᱡᱟᱹᱯᱩᱫ ᱯᱩᱨᱟᱹ ᱡᱳᱨᱥᱳᱨ ᱪᱟᱹᱞᱩ ᱟᱠᱟᱱᱟ ᱛᱟᱵᱚᱱ᱾ ᱟᱨ ᱛᱷᱤᱨ ᱜᱮ ᱵᱟᱭ ᱛᱷᱤᱨᱮᱜᱼᱟ, ᱢᱤᱫ ᱦᱟᱴ ᱜᱟᱱ ᱦᱩᱭᱩᱜ ᱠᱟᱱᱟ᱾ ᱟᱨ ᱡᱟᱹᱯᱩᱫ ᱡᱟᱹᱯᱩᱫ ᱛᱩᱞᱩᱡ ᱜᱮ ᱱᱟᱜ ᱡᱚᱛᱚᱣᱟᱜ ᱠᱟᱹᱢᱤ ᱵᱟᱲᱟ ᱦᱩᱭᱩᱜ ᱠᱟᱱᱟ ᱛᱟᱵᱚᱱ᱾ ᱟᱨ ᱱᱚᱜᱼᱚᱭ ᱨᱟᱪᱟ ᱠᱚ ᱪᱮᱫ ᱞᱮᱠᱟ ᱟᱫᱟ ᱟᱠᱟᱱᱟ, ᱦᱟᱱᱛᱮ ᱨᱮ ᱟᱭᱳ ᱫᱚᱭ ᱪᱷᱩᱴᱟᱹᱣ ᱟᱠᱟᱱᱟ ᱛᱟᱵᱚᱱ ᱱᱟᱜ, ᱟᱲᱟᱜ ᱠᱚ ᱩᱛᱩ ᱵᱟᱲᱟᱭᱮᱫᱼᱟ, ᱫᱟᱠᱟ ᱩᱛᱩ ᱠᱚ ᱪᱚᱸᱫᱟ ᱵᱟᱲᱟᱭᱮᱫᱼᱟ᱾ ᱟᱨ ᱱᱚᱜᱼᱚᱭ ᱱᱚᱝᱠᱟ ᱯᱟᱜᱚ ᱱᱟᱜ ᱧᱮᱞᱚᱜ ᱠᱟᱱᱟ᱾ ᱟᱨ ᱛᱮᱦᱮᱧ ᱫᱚ ᱛᱟᱵᱚᱱ ᱥᱮᱛᱟᱜ ᱠᱷᱚᱱ ᱵᱩᱥᱩᱵ ᱩᱫ ᱥᱮᱸᱫᱽᱨᱟ ᱨᱮ ᱢᱮᱱᱟᱹᱧᱟ, ᱧᱮᱞ ᱧᱚᱜ ᱠᱚᱣᱟ ᱵᱚᱱ ᱛᱤᱱᱟᱹᱜ ᱠᱚ ᱚᱢᱚᱱ ᱟᱠᱟᱱᱟ᱾ ᱟᱨ ᱪᱟᱥ ᱞᱟᱜ ᱠᱚᱣᱟᱹᱧ ᱛᱟᱵᱚᱱ, ᱚᱱᱟ ᱠᱚᱨᱮ ᱠᱚ ᱚᱢᱚᱱᱚᱜ ᱠᱟᱱᱟ ᱪᱮ ᱵᱟᱝ᱾ ᱛᱚ ᱛᱮᱦᱮᱧᱟᱜ ᱵᱷᱤᱰᱤᱭᱳ ᱨᱮ ᱠᱚᱱᱴᱤᱱᱤᱭᱩ ᱛᱟᱦᱮᱱ ᱢᱟ᱾ ᱱᱚᱛᱮ ᱫᱚ ᱪᱟᱹᱞᱩ ᱟᱠᱟᱱᱟ ᱛᱟᱵᱚᱱ ᱟᱲᱟᱜ ᱩᱛᱩ᱾ ᱟᱲᱟᱜ ᱫᱚ ᱪᱮᱫ ᱦᱤᱲᱤᱧ ᱪᱮᱫ ᱟᱲᱟᱜ? ᱪᱮᱫ ᱨᱟᱱ ᱟᱲᱟᱜ? ᱰᱟᱝᱨᱟ ᱠᱟᱴᱟ ᱠᱚ, ᱯᱩᱨᱟᱹ ᱨᱟᱱ ᱟᱲᱟᱜ ᱠᱟᱱ ᱜᱮᱭᱟ ᱡᱚᱛᱚ᱾ ᱢᱮᱨᱚᱢ ᱦᱚᱯᱚᱱ ᱠᱚ ᱯᱩᱨᱟᱹ ᱨᱟᱵᱟᱝᱮᱫ ᱠᱚᱣᱟ ᱟᱨ ᱡᱳᱨᱚᱜ ᱠᱟᱱᱟ ᱠᱚ᱾ ᱩᱫ ᱛᱟᱵᱚᱱ ᱵᱟᱹᱧ ᱫᱮᱠᱷᱟᱣ ᱟᱠᱟᱫ ᱯᱮᱭᱟ᱾ ᱱᱚᱰᱮ ᱵᱩᱥᱩᱵ ᱩᱫ ᱛᱟᱵᱚᱱ, ᱱᱚᱣᱟ ᱫᱚ ᱜᱟᱫᱟ ᱨᱮᱭᱟᱜ ᱠᱟᱱᱟ᱾ ᱟᱨ ᱟᱵᱚ ᱡᱟᱦᱟᱸ ᱨᱮᱵᱚᱱ ᱪᱟᱥ ᱠᱟᱜᱼᱟ, ᱚᱸᱰᱮ ᱵᱚᱱ ᱪᱟᱞᱟᱜᱼᱟ᱾ ᱟᱨ ᱪᱮᱫ ᱞᱮᱠᱟ ᱦᱩᱭ ᱠᱟᱱᱟ ᱪᱚ᱾ ᱚᱱᱠᱟ ᱛᱟᱵᱚᱱ ᱯᱩᱨᱟᱹᱭ ᱨᱤᱢᱤᱞ ᱟᱠᱟᱫᱼᱟ᱾ ᱪᱟᱞᱟᱣ ᱩᱛᱟᱹᱨ ᱞᱮᱱ ᱜᱮᱵᱚᱱ᱾ ᱟᱨ ᱫᱟᱜ ᱛᱮ ᱛᱟᱵᱚᱱ ᱱᱚᱜᱼᱚᱭ ᱱᱚᱝᱠᱟᱱᱟᱜ ᱜᱟᱹᱰᱤ ᱠᱚ ᱚᱵᱚᱥᱛᱟ, ᱵᱟᱲᱜᱮ ᱠᱚ 12 ᱵᱟᱡᱟᱣ ᱪᱟᱵᱟ ᱟᱠᱟᱱᱟ᱾ ᱟᱨ ᱰᱟᱹᱝᱨᱤ ᱦᱚᱸ ᱱᱟᱜ ᱛᱟᱵᱚᱱ ᱟᱹᱣᱨᱤ ᱞᱮ ᱨᱟᱲᱟ ᱠᱤᱱᱟ᱾ ᱟᱨ ᱦᱟᱸᱰᱮ ᱫᱚ ᱱᱟᱜ ᱛᱟᱵᱚᱱ ᱱᱚᱣᱟ ᱱᱩᱭᱟᱜ ᱡᱟᱭᱜᱟ ᱨᱮ ᱛᱟᱵᱚᱱ ᱦᱟᱸᱜ ᱰᱟᱞᱟ ᱜᱟᱹᱰᱤ ᱞᱮ ᱥᱟᱢᱵᱟᱣ ᱟᱠᱟᱫᱼᱟ᱾ ᱛᱚ ᱚᱸᱰᱮᱱᱟᱜ ᱠᱚᱱᱟ ᱠᱚ ᱚᱪᱚᱜ ᱠᱟᱛᱮᱫ ᱟᱹᱜᱩ ᱟᱠᱟᱱᱟ ᱛᱟᱵᱚᱱ, ᱚᱱᱠᱟ ᱵᱮᱥ ᱴᱷᱤᱠ ᱵᱟᱭ ᱨᱚᱦᱚᱲ ᱠᱟᱱᱟ, ᱚᱱᱟᱛᱮ ᱚᱱᱟ ᱰᱟᱞᱟ ᱵᱷᱤᱛᱤᱨ ᱨᱮᱜᱮ ᱱᱟᱜ ᱢᱮᱱᱟᱜᱼᱟ᱾ ᱟᱨ ᱯᱩᱨᱟᱹ ᱚᱱᱮ ᱚᱱᱟ ᱠᱚᱨᱮ ᱣᱟᱞ ᱯᱷᱟᱞ ᱠᱚᱞᱮ ᱵᱮᱱᱟᱣ ᱟᱠᱟᱫᱼᱟ᱾ ᱛᱚ ᱪᱟᱞᱟᱣ ᱞᱮᱱ ᱜᱮᱵᱚ ᱟᱵᱚᱣᱟᱜ ᱩᱫ ᱪᱟᱥ ᱯᱷᱟᱨᱢ ᱥᱮᱫ᱾ ᱛᱚ ᱱᱩᱠᱤᱱᱟᱜ ᱵᱟᱨᱭᱟ ᱛᱟᱵᱚᱱ ᱥᱟᱨᱮᱡ ᱟᱠᱟᱱᱟ ᱠᱤᱱ᱾ ᱟᱨ ᱱᱚᱜᱼᱚ ᱱᱚᱝᱠᱟᱱᱟᱜ ᱮᱥᱮᱫ ᱟᱠᱟᱫ ᱛᱟᱵᱚᱱ᱾ ᱮᱠ, ᱫᱩᱭ, ᱛᱤᱱᱴᱤ ᱵᱮᱰ ᱤᱧ ᱵᱮᱱᱟᱣ ᱟᱠᱟᱫᱼᱟ᱾ ᱟᱨ ᱚᱢᱚᱱ ᱟᱠᱟᱱᱟ ᱛᱟᱵᱚᱱᱟ ᱩᱫ ᱠᱚᱫᱚ᱾ ᱚᱱᱠᱟ ᱵᱟᱦᱨᱮ ᱠᱷᱚᱱ ᱢᱟ ᱧᱮᱞᱚᱜ ᱠᱟᱱᱟ, ᱛᱚ ᱵᱷᱤᱛᱤᱨ ᱠᱷᱚᱱ ᱤᱧ ᱫᱮᱠᱷᱟᱣ ᱟᱯᱮᱭᱟ ᱛᱟᱵᱚᱱ᱾ ᱟᱨ ᱱᱚᱜᱼᱚᱭ ᱱᱟᱜ ᱵᱚ ᱥᱮᱴᱮᱨ ᱮᱱᱟ ᱛᱟᱵᱚᱱ ᱟᱵᱚᱣᱟᱜ ᱩᱫ ᱪᱟᱥ ᱡᱟᱭᱜᱟ ᱛᱮ᱾ ᱟᱨ ᱱᱚᱜᱼᱚ ᱱᱚᱝᱠᱟᱱᱟᱜ ᱚᱢᱚᱱ ᱟᱠᱟᱱᱟ ᱛᱟᱵᱚᱱ᱾ ᱦᱮᱸ, ᱱᱩᱭ ᱱᱚᱰᱮ ᱰᱤᱥᱴᱟᱵ ᱮᱜᱼᱟ᱾ ᱱᱚᱜᱼᱚ ᱱᱚᱝᱠᱟ ᱛᱟᱵᱚᱱ ᱚᱢᱚᱱ ᱟᱠᱟᱱᱟ᱾ ᱟᱨ ᱞᱟᱭᱤᱴ ᱠᱟᱹᱡ ᱤᱧ ᱞᱟᱜᱟᱣ ᱧᱚᱜᱟ ᱛᱟᱵᱚᱱ, ᱠᱷᱟᱱ ᱵᱟᱭ ᱧᱮᱞ ᱴᱷᱤᱠᱟᱹᱜ ᱠᱟᱱᱟ᱾ ᱟᱨ ᱱᱚᱜᱼᱚ ᱱᱚᱝᱠᱟᱱᱟᱜ ᱠᱟᱹᱡ ᱠᱟᱹᱡ ᱛᱟᱵᱚᱱ ᱚᱱᱮ ᱵᱩᱴᱩᱜ ᱦᱚᱸ ᱵᱩᱴᱩᱜ ᱟᱠᱟᱱᱟ᱾ ᱟᱨ ᱱᱚᱛᱮ ᱛᱟᱵᱚᱱ ᱫᱟᱜ ᱡᱚᱨᱚᱣᱟᱜ ᱠᱟᱱᱟ ᱯᱟᱞᱮ ᱚᱱᱟ ᱪᱮᱛᱟᱱ ᱥᱮᱫ ᱠᱷᱚᱱ ᱴᱚᱲᱚᱜ ᱴᱚᱲᱚᱜ᱾ ᱟᱨ ᱱᱚᱜᱼᱚᱭ ᱞᱟᱛᱟᱨ ᱠᱚᱨᱮ ᱛᱟᱵᱚᱱ ᱛᱮᱨᱮ ᱛᱮ ᱥᱮ ᱱᱚᱜᱼᱚᱭ ᱪᱮᱫ ᱞᱮᱠᱟ ᱚᱢᱚᱱ ᱟᱠᱟᱱᱟ᱾ ᱟᱨ ᱱᱚᱣᱟ ᱠᱚᱨᱮ ᱦᱚᱸ ᱱᱚᱜᱼᱚᱭ ᱛᱟᱵᱚᱱ ᱵᱷᱩᱴᱩᱜ ᱟᱠᱟᱱᱟ ᱱᱟᱜ᱾ ᱟᱨ ᱱᱚᱜᱼᱚᱭ ᱱᱚᱣᱟ ᱨᱮᱦᱚᱸ ᱱᱟᱜ ᱵᱷᱩᱴᱩᱜ ᱮᱦᱚᱵ ᱜᱚᱫ ᱟᱠᱟᱱᱟ ᱛᱟᱵᱚᱱ ᱱᱚᱜᱼᱚᱭ᱾ ᱟᱨ ᱱᱚᱣᱟ ᱥᱟᱭᱤᱰ ᱠᱚᱨᱮ ᱦᱚᱸ ᱱᱚᱜᱼᱚᱭ᱾ ᱟᱨ ᱱᱚᱣᱟ ᱠᱚᱨᱮ ᱫᱚ ᱱᱟᱜ ᱟᱹᱣᱨᱤᱭᱟᱜ ᱛᱟᱵᱚᱱ ᱯᱟᱞᱮ᱾ ᱱᱟᱥᱮᱱᱟᱜ ᱵᱚᱱ ᱧᱮᱞ ᱞᱮᱜᱟ, ᱱᱚᱣᱟ ᱠᱚᱫᱚ ᱟᱹᱣᱨᱤ ᱱᱟᱜ᱾ ᱪᱮ ᱱᱚᱣᱟ ᱦᱚᱸ ᱛᱟᱵᱚᱱ ᱱᱚᱜᱼᱚᱭ ᱱᱚᱰᱮ ᱵᱷᱩᱴᱩᱜ ᱜᱚᱫ ᱟᱠᱟᱱᱟ᱾ ᱟᱨᱦᱚᱸ ᱱᱚᱛᱮ ᱛᱟᱵᱚᱱ ᱚᱠᱟ ᱥᱮᱫ ᱠᱚ ᱧᱮᱞ ᱞᱟᱜᱼᱟ, ᱱᱚᱜᱼᱚᱭ ᱱᱚᱰᱮ ᱱᱚᱜᱼᱚᱭ ᱦᱚᱸ ᱱᱚᱣᱟ ᱵᱷᱩᱴᱩᱜ ᱮᱦᱚᱵ ᱜᱚᱫ ᱟᱠᱟᱱᱟ᱾ ᱛᱚ ᱢᱚᱴᱟᱢᱩᱴᱤ ᱱᱟᱜ ᱡᱚᱛᱚ ᱜᱮ ᱛᱟᱵᱚᱱ ᱴᱷᱤᱠ ᱜᱮ ᱦᱩᱭ ᱟᱠᱟᱱᱟ᱾ ᱟᱨ ᱱᱚᱜᱼᱚ ᱱᱚᱝᱠᱟ ᱛᱟᱵᱚᱱ ᱱᱚᱣᱟ ᱦᱚᱸ ᱟᱹᱰᱤ ᱯᱷᱟᱭᱫᱟ, ᱱᱚᱣᱟ ᱪᱟᱥ ᱦᱚᱸ 200, 300, 400 ᱴᱟᱠᱟ ᱠᱤᱞᱳ ᱫᱷᱟᱹᱵᱤᱡ ᱟᱹᱠᱷᱨᱤᱧᱚᱜᱼᱟ᱾ ᱟᱨ ᱱᱚᱣᱟ ᱪᱮᱛᱟᱱ ᱥᱮᱫ ᱨᱮ ᱵᱚᱱ ᱧᱮᱞ ᱧᱚᱜ ᱠᱚᱣᱟ ᱛᱟᱵᱚᱱ, ᱱᱤᱛᱚᱜ ᱫᱚ ᱛᱟᱵᱚᱱ ᱱᱚᱣᱟ ᱦᱚᱸ ᱛᱟᱵᱚᱱ ᱱᱚᱜᱼᱚᱭ ᱮᱦᱚᱵ ᱜᱚᱫᱚᱜ ᱠᱟᱱᱟ᱾ ᱟᱨ ᱱᱚᱜᱼᱚᱭ ᱛᱟᱵᱚᱱ ᱫᱟᱜ ᱡᱚᱨᱚᱣᱟᱜ ᱠᱟᱱ ᱠᱷᱟᱹᱛᱤᱨ ᱯᱟᱞᱮ ᱰᱷᱮᱨ ᱫᱟᱜ ᱮᱱᱟ ᱛᱟᱵᱚᱱ᱾ ᱟᱨ ᱱᱩᱭ ᱦᱚᱸ ᱱᱟᱜ ᱱᱚᱜᱼᱚᱭ ᱚᱢᱚᱱ ᱜᱚᱫᱚᱜ ᱠᱟᱱᱟᱭ᱾ ᱡᱟᱹᱥᱛᱤ ᱫᱟᱜ ᱛᱮᱦᱚᱸ ᱵᱟᱭ ᱜᱟᱱᱚᱜᱼᱟ ᱛᱟᱵᱚᱱ᱾ ᱟᱨ ᱱᱚᱣᱟ ᱫᱟᱜ ᱛᱟᱵᱚᱱ ᱦᱟᱱᱮ ᱦᱟᱸᱰᱮ ᱠᱷᱚᱱ ᱡᱚᱨᱚᱜ ᱠᱟᱱᱟ, ᱚᱱᱮ ᱚᱱᱟ ᱫᱟᱜ ᱛᱮᱜᱮ ᱵᱟᱭ ᱜᱟᱱᱚᱜ ᱠᱟᱱᱟ᱾ ᱟᱨ ᱱᱩᱠᱩ ᱪᱮᱛᱟᱱ ᱨᱮᱫᱚ ᱱᱟᱜ ᱠᱚ ᱛᱟᱭᱚᱢ ᱜᱮᱭᱟ ᱛᱟᱵᱚᱱ, ᱱᱩᱠᱩ ᱫᱚ ᱱᱟᱜ ᱛᱟᱭᱚᱢ ᱛᱮᱠᱚ ᱵᱟᱹᱭᱥᱟᱹᱣ ᱠᱟᱱᱟ, ᱚᱱᱟ ᱠᱷᱟᱹᱛᱤᱨ ᱱᱟᱜ ᱵᱟᱠᱚ ᱦᱩᱭ ᱠᱟᱱᱟ᱾ ᱛᱚ ᱜᱚᱫ ᱞᱮᱠᱚ ᱜᱮᱵᱚ᱾ ᱛᱟᱵᱚᱱ ᱡᱟᱦᱟᱸ ᱛᱤᱱᱟᱹᱜ ᱠᱚ ᱯᱷᱩᱴᱟᱹᱣ ᱞᱮᱱᱟ, ᱱᱩᱠᱩ ᱫᱚᱧ ᱜᱚᱫ ᱪᱟᱵᱟ ᱠᱮᱫ ᱠᱚᱣᱟ ᱱᱟᱜ᱾ ᱟᱨ ᱱᱩᱠᱩ ᱱᱟᱜ ᱵᱷᱩᱴᱩᱜ ᱠᱚᱧ ᱵᱟᱹᱜᱤᱭᱟᱫ ᱠᱚᱣᱟ, ᱱᱩᱠᱩ ᱫᱚ ᱜᱟᱯᱟ ᱱᱟᱜ ᱵᱚ ᱜᱚᱫ ᱠᱚᱣᱟ᱾ ᱜᱚᱫ ᱛᱩᱫ ᱠᱚᱣᱟ ᱱᱟᱜ ᱵᱚ ᱛᱟᱵᱚᱱ᱾ ᱠᱟᱹᱡ ᱠᱟᱹᱡ ᱱᱚᱣᱟ ᱠᱚᱨᱮ ᱠᱚ ᱛᱟᱦᱮᱸ᱾ ᱟᱨ ᱛᱟᱵᱚᱱ ᱩᱢ ᱵᱟᱲᱟ ᱦᱩᱭᱮᱱᱟ᱾ ᱟᱨ ᱩᱢ ᱵᱟᱲᱟ ᱯᱚᱨᱮ ᱱᱟᱜ ᱡᱟᱦᱟᱸ ᱮᱱᱟᱝ ᱱᱟᱜ ᱵᱚ ᱜᱚᱫ ᱞᱟᱜ ᱠᱚᱣᱟ ᱛᱟᱵᱚᱱ ᱩᱫ, ᱩᱱᱠᱩ ᱱᱤᱛᱚᱜ ᱫᱚ ᱟᱭᱴᱮᱢ ᱵᱮᱱᱟᱣ ᱦᱩᱭᱩᱜᱼᱟ᱾ ᱪᱮᱫ ᱪᱮᱫ ᱟᱭᱴᱮᱢ ᱵᱮᱱᱟᱣ ᱦᱩᱭᱩᱜ ᱠᱟᱱᱟ, ᱚᱱᱟ ᱫᱚ ᱱᱟᱜ ᱤᱧ ᱫᱮᱠᱷᱟᱣ ᱟᱯᱮᱭᱟ ᱛᱟᱵᱚᱱ᱾ ᱟᱨ ᱛᱤᱱᱟᱹᱜ ᱰᱷᱮᱨ ᱱᱟᱜ ᱩᱫ ᱤᱧ ᱡᱚᱛᱚ ᱛᱮ ᱛᱤᱱᱟᱹᱜ ᱤᱧ ᱦᱟᱞᱟᱝ ᱟᱠᱟᱫ ᱠᱚᱣᱟ ᱛᱟᱵᱚᱱ᱾ ᱟᱨ ᱢᱤᱫ ᱡᱟᱹᱨᱤ ᱢᱟ ᱱᱟᱜ ᱫᱟᱫᱟ ᱴᱷᱮᱱ ᱤᱧ ᱵᱷᱮᱡᱟᱣᱟᱫ ᱠᱚᱣᱟ, ᱡᱟᱦᱟᱸ ᱴᱷᱮᱱ ᱠᱷᱚᱱ ᱱᱟᱜ ᱵᱩᱥᱩᱵ ᱤᱧ ᱟᱹᱜᱩ ᱞᱟᱜᱼᱟ᱾ ᱛᱚ ᱧᱮᱞ ᱞᱮᱠᱟ ᱵᱚ ᱠᱚ ᱛᱟᱵᱚᱱ ᱩᱫ, ᱵᱩᱥᱩᱵ ᱩᱫ᱾ ᱟᱨ ᱱᱩᱠᱩ ᱢᱟᱨᱟᱝ ᱢᱟᱨᱟᱝ ᱡᱟᱦᱟᱱᱟᱜ ᱠᱚ ᱧᱮᱞᱚᱜ ᱠᱟᱱᱟ, ᱩᱱᱠᱩ ᱫᱚ ᱛᱟᱵᱚᱱ ᱦᱟᱱᱟ ᱵᱟᱲᱜᱮ ᱨᱮ ᱡᱟᱦᱟᱸ ᱵᱩᱥᱩᱵ ᱢᱮᱱᱟᱜ ᱛᱟᱵᱚᱱ, ᱚᱸᱰᱮ ᱠᱚ ᱚᱢᱚᱱ ᱞᱮᱱᱟ᱾ ᱟᱨ ᱱᱩᱠᱩ ᱢᱤᱫᱴᱟᱝ ᱠᱚ, ᱱᱩᱠᱩ ᱠᱚᱫᱚ ᱛᱟᱵᱚᱱ ᱟᱵᱚ ᱡᱟᱦᱟᱸ ᱵᱚ ᱪᱟᱥ ᱟᱠᱟᱫᱼᱟ, ᱩᱱᱠᱩ ᱫᱚ ᱱᱟᱥᱮᱱᱟᱜ ᱵᱷᱮᱜᱟᱨ ᱠᱚ ᱧᱮᱞᱚᱜ ᱠᱟᱱᱟ ᱪᱟᱥ ᱩᱫ ᱫᱚ ᱛᱟᱵᱚᱱ᱾ ᱧᱮᱞ ᱠᱚ, ᱱᱩᱠᱩ ᱫᱚ ᱦᱩᱭᱩᱜ ᱠᱟᱱᱟ ᱵᱩᱥᱩᱵ ᱠᱷᱚᱱ ᱠᱚ ᱚᱢᱚᱱ ᱠᱟᱱᱟ, ᱱᱩᱠᱩ ᱫᱚ ᱪᱟᱥ ᱠᱷᱚᱱ ᱠᱚ ᱦᱩᱭ ᱠᱟᱱᱟ ᱛᱟᱵᱚᱱ᱾ ᱚᱱᱟ ᱠᱚ ᱛᱟᱵᱚᱱ᱾ ᱛᱮᱦᱮᱧ ᱫᱚ ᱯᱩᱨᱟᱹ ᱛᱟᱵᱚᱱ ᱯᱨᱮᱥᱟᱨ ᱠᱩᱠᱟᱨ ᱤᱧ ᱨᱮᱰᱤ ᱴᱷᱤᱠ ᱟᱠᱟᱫᱼᱟ ᱱᱟᱜ᱾ ᱟᱨ ᱛᱮᱦᱮᱧ ᱫᱚ ᱵᱤᱨᱭᱟᱱᱤ ᱦᱩᱭᱩᱜᱼᱟ ᱛᱟᱵᱚᱱ, ᱵᱤᱨᱭᱟᱱᱤᱧ ᱢᱮᱱᱮᱫ ᱛᱟᱵᱚᱱ, ᱵᱩᱥᱩᱵ ᱩᱫ ᱨᱮᱭᱟᱜ ᱵᱤᱨᱭᱟᱱᱤ᱾ ᱛᱚ ᱴᱷᱤᱠ ᱜᱮᱭᱟ, ᱵᱮᱱᱟᱣ ᱵᱟᱲᱟ ᱞᱮᱜᱮ ᱵᱚ᱾ ᱟᱨ ᱱᱚᱰᱮ ᱛᱟᱵᱚᱱ ᱛᱚ ᱱᱟᱜ ᱯᱨᱮᱥᱟᱨ ᱠᱩᱠᱟᱨ ᱨᱮᱫᱚᱧ ᱥᱚᱲᱮ ᱞᱟᱹᱜᱤᱫ ᱱᱟᱜ ᱢᱚᱥᱞᱟ ᱠᱚᱥᱟ ᱪᱟᱹᱞᱩ ᱟᱠᱟᱱᱟ᱾ ᱟᱨ ᱦᱟᱱᱟ ᱨᱮᱫᱚ ᱱᱟᱜ ᱪᱟᱹᱞᱩ ᱟᱠᱟᱱᱟ ᱛᱟᱵᱚᱱ ᱵᱷᱟᱡᱟᱭᱮᱫ ᱟᱹᱧ ᱛᱟᱵᱚᱱ ᱱᱚᱰᱮ ᱫᱚ ᱪᱚᱴᱯᱩᱴᱤᱭᱟᱹ ᱛᱷᱚᱲᱟ, ᱢᱟᱱᱮ ᱴᱷᱤᱠ ᱜᱮᱭᱟ, ᱵᱮᱱᱟᱣ ᱦᱩᱭ ᱞᱮᱜᱮ ᱪᱮᱫ ᱞᱮᱠᱟᱱᱟᱜ ᱵᱤᱨᱭᱟᱱᱤ ᱵᱮᱱᱟᱜ ᱠᱟᱱᱟ ᱛᱟᱵᱚᱱ᱾ ᱟᱨ ᱱᱤᱛᱚᱜ ᱵᱟᱡᱟᱣ ᱠᱟᱱᱟ ᱛᱟᱵᱚᱱ 11ᱴᱟ ᱟᱨ ᱤᱧ ᱚᱰᱚᱠ ᱟᱠᱟᱱᱟ ᱛᱟᱵᱚᱱ ᱱᱟᱜ ᱨᱟᱭᱨᱚᱝᱯᱩᱨ ᱵᱟᱹᱵᱩ ᱛᱟᱹᱠᱤᱱ ᱴᱷᱮᱱ᱾ ᱟᱨ ᱯᱩᱨᱟᱹ ᱛᱟᱵᱚᱱ ᱡᱟᱹᱯᱩᱫᱮᱜᱼᱟ, ᱚᱱᱟ ᱛᱮᱜᱮ ᱱᱟᱜ ᱱᱚᱣᱟ ᱠᱟᱨ ᱛᱮᱜᱮᱧ ᱪᱟᱞᱟᱜ ᱠᱟᱱᱟ᱾ ᱟᱨ ᱵᱟᱹᱵᱩ ᱟᱡ ᱛᱟᱵᱚᱱᱮ ᱨᱩᱣᱟᱹ ᱧᱚᱜᱚᱜ ᱠᱟᱱᱟ ᱱᱟᱜ, ᱛᱚ ᱪᱟᱞᱟᱣ ᱠᱟᱛᱮ ᱱᱟᱜ ᱰᱟᱠᱛᱚᱨ ᱠᱷᱟᱱᱟ ᱥᱮᱫ ᱪᱮ ᱨᱟᱱ ᱠᱚ ᱟᱹᱜᱩ ᱦᱩᱭᱩᱜᱼᱟ, ᱪᱮ ᱵᱞᱟᱰ ᱨᱮᱱᱟᱜ ᱴᱮᱥᱴ ᱦᱩᱭᱩᱜᱼᱟ, ᱛᱚ ᱚᱱᱟ ᱵᱟᱠᱷᱨᱟ ᱱᱟᱜ ᱞᱤᱧ ᱪᱟᱞᱟᱜ ᱠᱟᱱᱟ᱾ ᱛᱚ ᱴᱷᱤᱠ ᱜᱮᱭᱟ, ᱪᱚᱞᱚ ᱵᱚᱱ ᱪᱟᱞᱟᱣ ᱞᱮᱱ ᱜᱮ᱾ ᱢᱟᱲᱟᱝ ᱢᱟᱲᱟᱝ ᱛᱮ ᱛᱟᱵᱚᱱ 5 ᱴᱟᱠᱟ ᱜᱟᱹᱰᱤ ᱪᱟᱞᱟᱜ ᱠᱟᱱᱟ᱾ ᱟᱨ ᱥᱮᱴᱮᱨ ᱱᱟᱹᱧ ᱛᱟᱵᱚᱱ ᱯᱷᱟᱭᱱᱟᱞᱤ ᱵᱟᱹᱵᱩ ᱛᱟᱹᱠᱤᱱ ᱴᱷᱮᱱ᱾ ᱟᱨ ᱪᱮᱫ ᱠᱚᱢ ᱪᱤᱠᱟᱹᱭᱮᱫ ᱛᱟᱞᱟᱝ? ᱪᱮᱫ ᱦᱚᱸ ᱵᱟᱝ᱾ ᱪᱮᱫ ᱦᱚᱸ ᱵᱟᱝ, ᱠᱷᱟᱹᱞᱤ ᱡᱚᱢ ᱨᱮᱜᱮ ᱛᱟᱦᱮᱱ ᱠᱟᱱᱟ ᱵᱟᱪᱮ? ᱦᱳᱭ᱾ ᱟᱨ ᱱᱚᱰᱮ ᱛᱟᱵᱚᱱᱤᱧ ᱟᱹᱜᱩ ᱟᱠᱟᱫ ᱯᱮᱭᱟ ᱢᱤᱫ ᱴᱤᱯᱤᱱ ᱩᱫ ᱥᱚᱲᱮ, ᱟᱨ ᱡᱟᱦᱟᱸ ᱠᱚ ᱢᱮᱛᱟᱜᱼᱟ ᱢᱟᱥᱨᱩᱢ ᱵᱤᱨᱭᱟᱱᱤ᱾ ᱵᱟᱵᱟ, ᱵᱟᱵᱟ, ᱚᱱᱟ ᱫᱚ, ᱚᱱᱟ ᱦᱚᱸ ᱟᱵᱮᱱᱟᱜ ᱫᱮᱠᱷᱟᱣ ᱟᱯᱮᱭᱟᱹᱧ ᱛᱟᱵᱚᱱ᱾ ᱦᱮᱸ ᱛᱟᱵᱚᱱ ᱯᱩᱨᱟᱹ ᱢᱤᱫ ᱴᱤᱯᱤᱱ ᱵᱩᱨᱩ ᱵᱩᱨᱩᱧ ᱟᱹᱜᱩ ᱟᱠᱟᱫ ᱠᱤᱱᱟ, ᱡᱟᱦᱟᱸ ᱜᱮ ᱡᱚᱢ ᱵᱤᱱ᱾ ᱵᱟᱵᱟ, ᱚᱱᱟ ᱪᱮᱫ ᱠᱟᱱᱟ? ᱱᱚᱰᱮ ᱵᱚ ᱫᱩᱞᱟ᱾ ᱟᱨ ᱱᱚᱣᱟ ᱫᱚ ᱤᱭᱟᱹ ᱠᱟᱱᱟ, ᱵᱷᱟᱡᱟ, ᱩᱫ ᱵᱷᱟᱡᱟ᱾ ᱟᱨ ᱱᱚᱰᱮ ᱵᱚ ᱫᱩᱞ ᱞᱮᱜᱮ᱾ ᱵᱟᱵᱟ, ᱟᱢᱟᱜ ᱤᱫᱤ ᱠᱟᱜ᱾ ᱞᱟᱹᱭᱮᱫ ᱠᱤᱱ ᱱᱟᱜ ᱛᱟᱵᱚᱱ ᱠᱟᱱ ᱫᱚ ᱟᱭᱴᱮᱢ ᱠᱚ᱾ ᱱᱚᱜᱼᱚᱭ ᱛᱟᱵᱚᱱ ᱥᱤᱵᱤᱞ ᱠᱟᱱᱟ ᱛᱚ ᱥᱚᱠᱛᱚ, ᱚᱱᱟᱛᱮ ᱰᱷᱮᱨ ᱫᱷᱟᱨᱟᱧ ᱟᱹᱜᱩ ᱟᱠᱟᱫ ᱠᱤᱱᱟ᱾ ᱪᱮᱫ ᱛᱮ? ᱥᱤᱵᱤᱞ ᱵᱮᱱᱟ ᱛᱚ, ᱵᱟᱨ ᱯᱮ ᱫᱷᱟᱣ ᱡᱚᱢ ᱥᱟᱱᱟ ᱵᱮᱱᱟ᱾ ᱚᱱᱟᱛᱮ ᱰᱷᱮᱨ ᱫᱷᱟᱨᱟᱧ ᱟᱹᱜᱩ ᱟᱠᱟᱫ ᱵᱮᱱᱟ, ᱚᱱᱟ ᱫᱚ ᱢᱤᱫ ᱪᱷᱟᱫᱽᱨᱟ ᱵᱤᱱ ᱡᱚᱢᱟ᱾ ᱟᱨ ᱫᱟᱠᱟ ᱟᱠᱟᱫ ᱫᱚᱞᱤᱧ ᱚᱱᱟ ᱠᱚᱫᱚ᱾ ᱚᱱᱟ ᱠᱚᱫᱚ ᱵᱟᱥᱠᱮ ᱵᱟᱵᱟ, ᱤᱧ ᱡᱟᱦᱟᱸᱴᱟᱜ ᱠᱟᱹᱱᱟᱹᱧ ᱱᱚᱣᱟ᱾ ᱟᱹᱞᱤᱧ ᱦᱚᱸᱞᱤᱧ ᱫᱟᱠᱟ ᱩᱛᱩ ᱟᱠᱟᱫᱼᱟ᱾ ᱱᱟᱢ ᱫᱚ ᱵᱟᱭ ᱞᱟᱹᱭᱮᱜᱼᱟ᱾ ᱱᱚᱰᱮ ᱢᱮᱱᱟᱜᱼᱟ ᱛᱟᱵᱚ ᱰᱟᱞᱤ᱾ ᱱᱚᱰᱮ ᱫᱟᱠᱟ᱾ ᱟᱨ ᱱᱚᱰᱮ ᱫᱚ ᱜᱷᱟᱸᱜᱽᱨᱟ ᱵᱷᱟᱡᱟ, ᱯᱩᱨᱟᱹ ᱟᱭᱴᱮᱢ ᱜᱮ ᱵᱤᱞᱟᱹᱛᱤ ᱥᱟᱞᱟᱜ᱾ ᱱᱚᱣᱟ ᱠᱚ ᱡᱚᱢ ᱧᱚᱜ ᱦᱩᱭᱩᱜᱼᱟ ᱱᱚᱣᱟ᱾ Item, item. ᱱᱤᱛᱚᱜ ᱫᱚ ᱛᱟᱵᱚᱱ ᱞᱮ ᱥᱮᱴᱮᱨ ᱟᱠᱟᱱᱟ ᱢᱤᱱᱟ ᱵᱟᱡᱟᱨ ᱥᱩᱨ᱾ ᱟᱨ ᱱᱚᱰᱮ ᱞᱮ ᱧᱮᱞ ᱠᱮᱫᱮᱭᱟ ᱢᱟᱨᱟᱝ ᱯᱷᱤᱞᱢ ᱮᱠᱴᱚᱨ, ᱟᱞᱵᱟᱢ ᱮᱠᱴᱚᱨ ᱛᱟᱵᱚᱱ᱾ ᱮᱠᱴᱨᱮᱥ᱾ ᱮᱠᱴᱨᱮᱥ ᱥᱚᱱᱤ ᱢᱩᱨᱢᱩ᱾ ᱛᱚ ᱚᱸᱰᱮ ᱜᱮᱵᱚᱱ ᱪᱟᱞᱟᱜᱼᱟ ᱱᱟᱜ᱾ ᱥᱴᱚᱞ ᱮ ᱟᱹᱜᱩ ᱟᱠᱟᱫ ᱛᱟᱵᱚᱱ, ᱢᱟᱱᱮ ᱟᱵᱚ ᱟᱹᱫᱤᱵᱟᱹᱥᱤᱭᱟᱜ ᱰᱨᱮᱥ, ᱠᱟᱪᱟ ᱠᱚ, ᱡᱷᱚᱞᱟ ᱠᱚ, ᱮᱢᱟᱱ ᱛᱮᱢᱟᱱ ᱟᱹᱰᱤ ᱜᱟᱱ ᱰᱨᱮᱥ ᱯᱷᱨᱮᱥ᱾ ᱛᱚ ᱪᱟᱞᱟᱣ ᱞᱮᱱ ᱜᱮᱵᱚᱱ, ᱧᱮᱞ ᱟᱵᱚ ᱪᱮᱫ ᱞᱮᱠᱟᱱᱟᱜ ᱟᱹᱜᱩ ᱟᱠᱟᱫ, ᱪᱮᱫ ᱞᱮᱠᱟ ᱟᱹᱠᱷᱨᱤᱧᱚᱜ ᱠᱟᱱᱟ ᱪᱮ ᱵᱟᱝ, ᱟᱡ ᱵᱚ ᱠᱩᱞᱤ ᱧᱚᱜ ᱜᱮᱭᱟ᱾ ᱟᱨ ᱪᱮᱫ ᱞᱮᱠᱟᱭ ᱵᱩᱡᱷᱟᱹᱣᱮᱫᱼᱟ ᱟᱵᱚ ᱥᱮᱫ ᱪᱮ ᱡᱷᱟᱲᱠᱷᱚᱸᱰ ᱫᱤᱥᱚᱢ ᱨᱤᱱᱤᱡ ᱠᱟᱱᱟᱭ ᱪᱮ? ᱛᱚ ᱪᱚᱞᱚ ᱵᱚᱱ᱾ ᱟᱨ ᱨᱮᱞᱟ ᱮᱱᱟᱞᱮ ᱛᱟᱵᱚᱱ ᱟᱡᱟᱜ ᱫᱚᱠᱟᱱ ᱥᱮᱫ ᱜᱮ, ᱟᱡᱟᱜ ᱥᱴᱚᱞ ᱥᱮᱫ ᱜᱮ᱾ ᱟᱨ ᱛᱮᱦᱮᱧ ᱦᱚᱸ ᱛᱟᱵᱚᱱ ᱯᱩᱨᱟᱹ ᱠᱚ ᱵᱷᱤᱲᱟᱹᱣ ᱟᱠᱟᱱ ᱜᱮᱭᱟ᱾ ᱟᱨ ᱨᱚᱛᱷᱚ ᱵᱟᱥᱠᱮ, ᱢᱟᱱᱮ ᱵᱟᱥᱠᱮᱭᱮᱱ ᱨᱮᱦᱚᱸ, ᱪᱚᱞᱚ ᱠᱚᱱᱴᱤᱱᱤᱭᱩ, ᱪᱚᱞᱚ ᱵᱚᱱ᱾ ᱵᱷᱟᱜᱽᱭᱚ ᱨᱮ ᱛᱷᱤᱞᱮ ᱱᱩᱠᱩ ᱥᱟᱞᱟᱜ ᱧᱟᱯᱟᱢ ᱦᱩᱭᱩᱜᱼᱟ, ᱪᱮ ᱜᱚ? ᱦᱳᱭ, ᱵᱟᱠᱷᱟᱱ ᱡᱷᱟᱲᱠᱷᱚᱸᱰ ᱨᱤᱱᱤᱡ ᱱᱚᱰᱮ ᱦᱮᱡ ᱟᱠᱟᱱᱟ, ᱟᱵᱚ ᱱᱚᱰᱮ ᱥᱩᱨ ᱦᱮᱡ ᱠᱟᱛᱮ ᱡᱩᱫᱤ ᱟᱡ ᱥᱟᱞᱟᱜ ᱵᱟᱵᱚᱱ ᱧᱮᱯᱮᱞ ᱫᱟᱲᱮᱭᱟᱜᱼᱟ, ᱵᱟᱵᱚ ᱨᱚᱯᱚᱲ ᱫᱟᱲᱮᱭᱟᱜᱼᱟ, ᱮᱱᱠᱷᱟᱱ ᱢᱟ ᱟᱹᱰᱤ ᱦᱚᱭᱨᱟᱱ, ᱟᱹᱰᱤ ᱫᱩᱠ ᱨᱮᱭᱟᱜ ᱠᱟᱛᱷᱟ᱾ ᱟᱨ ᱢᱟᱲᱟᱝ ᱠᱟᱱᱟ ᱠᱤᱱ ᱛᱟᱵᱚᱱ ᱱᱚᱰᱮ ᱜᱮ ᱯᱟᱞᱮ᱾ ᱮᱴᱟᱜ ᱫᱚᱠᱟᱱ ᱵᱤᱱ ᱵᱚᱞᱚᱱ ᱠᱟᱱᱟ ᱪᱮ? ᱮᱴᱟᱜ ᱫᱚᱠᱟᱱ ᱠᱤᱱ ᱵᱚᱞᱚᱱ ᱠᱟᱱᱟ ᱛᱟᱵᱚᱱ᱾ ᱟᱡᱟᱜ ᱫᱚᱠᱟᱱ ᱵᱟᱝ ᱵᱚᱞᱚ ᱟᱛᱮᱫ᱾ ᱱᱩᱠᱤᱱᱟᱜ ᱨᱟᱹᱥᱠᱟᱹ ᱧᱮᱞ ᱯᱮ, ᱩᱱᱠᱤᱱ ᱥᱟᱞᱟᱜ ᱧᱟᱯᱟᱢ ᱞᱟᱹᱜᱤᱫ ᱛᱮ᱾ ᱟᱨ ᱱᱚᱜᱼᱚ ᱱᱚᱰᱮ ᱜᱮ ᱱᱟᱜ ᱛᱟᱭ ᱥᱴᱚᱞ ᱛᱟᱵᱚᱱ᱾ ᱯᱩᱨᱟᱹ ᱵᱮᱥᱛᱚ ᱨᱮᱜᱮ ᱢᱮᱱᱟᱭᱟ᱾ ᱚᱱᱮ ᱚᱱᱠᱟ ᱛᱟᱵᱚᱱ ᱱᱟᱜ᱾ ᱟᱨ ᱡᱟᱦᱟᱱᱟᱜ ᱜᱮ ᱱᱟᱜ ᱢᱤᱫᱴᱟᱝ ᱠᱤᱨᱤᱧ ᱠᱟᱛᱮᱫ ᱤᱫᱤ ᱦᱩᱭᱩᱜ, ᱤᱫᱤ ᱛᱚᱨᱟᱭᱟᱵᱚ ᱛᱟᱵᱚᱱ᱾ ᱩᱱᱟᱹᱜ ᱡᱷᱟᱹᱞ ᱠᱷᱚᱱ ᱦᱮᱡ ᱟᱠᱟᱱᱟ᱾ ᱱᱚᱣᱟ ᱫᱚ ᱛᱤᱱᱟᱹᱜ? ᱱᱚᱣᱟ ᱫᱚ ᱛᱤᱱᱟᱹᱜ? ᱜᱟᱢᱪᱷᱟ ᱛᱤᱱᱟᱹᱜ ᱮᱢ ᱞᱟᱹᱭ ᱠᱮᱫᱟ? ᱟᱨ ᱱᱚᱜᱼᱚᱭ ᱱᱟᱜ ᱮ ᱥᱤᱞᱮᱠᱥᱚᱱ ᱟᱠᱟᱫᱮᱭᱟ ᱵᱟᱵᱟᱡ ᱵᱟᱵᱟ ᱫᱚ᱾ ᱟᱨ ᱜᱟᱢᱪᱷᱟ ᱢᱤᱫᱴᱟᱝ᱾ ᱟᱨ ᱱᱚᱝᱠᱟᱱᱟᱜ ᱠᱟᱪᱟ ᱛᱟᱢ ᱵᱟᱹᱪᱩᱜᱼᱟ? ᱟᱨ ᱠᱟᱪᱟ? ᱟᱢ ᱫᱚ? ᱟᱡᱟᱜ ᱵᱟᱹᱪᱩᱜᱼᱟ᱾ ᱟᱢᱟᱜ ᱫᱚ ᱵᱟᱹᱪᱩᱜ? ᱪᱟᱵᱟ᱾ ᱛᱟᱭᱚᱢ ᱛᱟᱭᱚᱢ ᱛᱮ ᱟᱨ ᱟᱞᱮ ᱥᱮᱫ ᱨᱮ ᱦᱮᱡ ᱟᱛᱮ ᱥᱚᱱᱤ ᱫᱤᱫᱤ ᱛᱟᱹᱠᱤᱱ ᱪᱮᱫ ᱞᱮᱠᱟ ᱠᱤᱱ ᱵᱩᱡᱷᱟᱹᱣ ᱠᱮᱜᱼᱟ, ᱱᱚᱛᱮ ᱨᱮ ᱪᱮᱫ ᱞᱮᱠᱟ ᱠᱤᱱ ᱟᱹᱠᱷᱨᱤᱧ ᱠᱮᱜᱼᱟ, ᱠᱩᱞᱤ ᱵᱩᱡᱷᱟᱹᱣ ᱧᱚᱜ ᱠᱤᱱᱟ ᱵᱚ᱾ ᱪᱮᱫ ᱞᱮᱠᱟ ᱵᱤᱱ ᱵᱩᱡᱷᱟᱹᱣᱮᱜᱼᱟ ᱟᱞᱮ ᱫᱤᱥᱚᱢ? ᱵᱮᱥ ᱜᱮ ᱵᱩᱡᱷᱟᱹᱜ ᱠᱟᱱᱟ ᱱᱚᱛᱮ, ᱟᱨ ᱵᱮᱥ ᱜᱮ ᱟᱹᱠᱷᱨᱤᱧ ᱦᱩᱭᱱᱟ ᱞᱩᱜᱽᱲᱤ ᱠᱚ᱾ ᱦᱳᱭ᱾ ᱫᱟᱜ ᱠᱷᱟᱹᱛᱤᱨ, ᱦᱳᱭ, ᱦᱳᱭ᱾ ᱛᱮᱦᱮᱧ ᱦᱚᱞᱟ ᱠᱟᱹᱴᱤᱡ ᱵᱟᱠᱚ ᱦᱤᱡᱩᱜ ᱠᱟᱱᱟ᱾ ᱦᱚᱲ ᱵᱟᱠᱚ ᱦᱤᱡᱩᱜ ᱠᱟᱱᱟ᱾ ᱫᱟᱜ ᱟᱨ ᱜᱚᱴᱟ 24 ᱜᱷᱚᱱᱴᱟ ᱫᱟᱜᱮᱜᱼᱟᱭ ᱥᱮ, ᱚᱱᱟᱛᱮ ᱦᱚᱲ ᱦᱚᱸ ᱵᱟᱠᱚ ᱦᱤᱡᱩᱜ ᱠᱟᱱᱟ᱾ ᱛᱚ ᱟᱞᱮ ᱦᱚᱸ ᱠᱤᱨᱤᱧ ᱠᱮᱜᱼᱟ ᱞᱮ ᱥᱟᱹᱲᱤ ᱠᱚ, ᱰᱨᱮᱥ ᱠᱚ, ᱜᱟᱢᱪᱷᱟ ᱠᱚ, ᱟᱹᱰᱤ ᱵᱮᱥ ᱨᱮᱴ ᱛᱮᱠᱤᱱ ᱮᱢᱚᱜ ᱠᱟᱱᱟ᱾ ᱟᱯᱮ ᱦᱚᱸ ᱦᱮᱡ ᱟᱛᱮᱱ ᱜᱟᱯᱟ ᱵᱷᱤᱛᱤᱨ ᱨᱮ ᱤᱫᱤ ᱯᱮ ᱛᱟᱵᱚ᱾ ᱦᱳᱭ, ᱞᱟᱹᱭ ᱟᱠᱚ ᱵᱤᱱ, ᱪᱮᱫ ᱵᱮᱥ ᱨᱮᱴ ᱛᱮ ᱮᱢᱚᱜ ᱠᱟᱹᱱᱟᱹᱧ ᱥᱮ ᱵᱟᱝ? ᱟᱹᱰᱤ ᱦᱚᱲ ᱠᱚ ᱞᱟᱹᱭᱟ ᱫᱚᱢᱮ ᱨᱮᱴ ᱛᱮ ᱮᱢᱚᱜ ᱠᱟᱱᱟ᱾ ᱵᱟᱝ, ᱵᱟᱝ᱾ ᱟᱞᱮ ᱫᱚ ᱟᱹᱰᱤ ᱵᱮᱥ ᱞᱮ ᱵᱩᱡᱷᱟᱹᱣ ᱠᱮᱜᱼᱟ ᱨᱮᱴ ᱠᱚ, ᱚᱱᱟᱛᱮ ᱤᱫᱤᱭᱮᱜᱼᱟ ᱞᱮ ᱯᱮᱭᱟ ᱯᱮᱭᱟ ᱥᱟᱢᱟᱱ ᱱᱟᱜ ᱞᱮ ᱤᱫᱤᱭᱮᱜᱼᱟ, ᱥᱟᱹᱲᱤ ᱠᱚ ᱟᱨ ᱱᱚᱜᱼᱚ ᱱᱚᱝᱠᱟᱱᱟᱜ ᱫᱚᱛᱚ᱾ ᱜᱟᱢᱪᱷᱟ ᱠᱚ᱾ ᱟᱨ ᱦᱤᱡᱩᱜ ᱯᱮ ᱛᱟᱵᱚᱱ, ᱡᱟᱹᱥᱛᱤ ᱫᱤᱱ ᱫᱚ ᱱᱟᱜ ᱵᱟᱹᱠᱤᱱ ᱛᱟᱦᱮᱱᱟ᱾ ᱟᱨ ᱜᱟᱯᱟ ᱢᱮᱭᱟᱝ ᱵᱷᱤᱛᱨᱤ ᱨᱮ ᱦᱮᱡ ᱟᱛᱮᱱ ᱤᱫᱤ ᱛᱟᱵᱚᱱ ᱯᱮ, ᱦᱮᱸ ᱪᱮ? ᱵᱟᱠᱷᱟᱱ ᱟᱯᱥᱳᱥ ᱨᱮᱯᱮ ᱛᱟᱦᱮᱱᱟ, ᱥᱩᱨ ᱠᱤᱱ ᱦᱮᱡ ᱞᱮᱱᱟ᱾ ᱦᱳᱭ᱾ ᱵᱟᱞᱮ ᱠᱤᱨᱤᱧ ᱫᱟᱲᱮᱭᱟᱫᱟ᱾ ᱦᱳᱭ᱾ ᱛᱚ ᱟᱨ ᱴᱷᱤᱠ ᱜᱮᱭᱟ ᱛᱚ ᱡᱚᱛᱚ? ᱦᱮᱸ, ᱴᱷᱤᱠ᱾ ᱡᱚᱦᱟᱨ ᱜᱮ ᱛᱚᱵᱮ᱾ ᱡᱚᱦᱟᱨ ᱜᱮ᱾ ᱟᱨ ᱢᱤᱱᱟ ᱵᱟᱡᱟᱨ ᱥᱮᱫ ᱫᱚ ᱱᱟᱦᱟᱜ ᱵᱟᱞᱮ ᱵᱚᱞᱚ ᱞᱮᱱᱟ, ᱠᱟᱹᱡ ᱦᱚᱲᱢᱚ ᱠᱚ ᱯᱨᱚᱵᱞᱮᱢ ᱫᱷᱟᱨᱟᱧ ᱵᱩᱡᱷᱟᱹᱣᱮᱫᱼᱟ᱾ ᱟᱨ ᱚᱸᱰᱮ ᱟᱹᱰᱤ ᱜᱟᱱ ᱫᱟᱬᱟ ᱥᱟᱱᱟ ᱟᱨ ᱯᱩᱨᱟᱹ ᱯᱮᱪᱮᱨ ᱯᱮᱪᱮᱨ ᱪᱟᱵᱟ ᱟᱠᱟᱱᱟ᱾ ᱟᱨ ᱚᱱᱟᱛᱮ ᱵᱟᱹᱵᱩ ᱟᱡ ᱵᱟᱵᱟ ᱪᱟᱞᱟᱣ ᱟᱠᱟᱱᱟ ᱠᱟᱹᱡ ᱵᱮᱨᱮᱞ ᱢᱟᱹᱨᱤᱪ ᱟᱨ ᱞᱮᱵᱩ ᱠᱤᱨᱤᱧ᱾ ᱟᱨ ᱥᱤᱫᱷᱟᱹ ᱱᱟᱦᱟᱜ ᱨᱩᱢ ᱛᱮᱜᱮ ᱨᱩᱣᱟᱹᱲ ᱦᱩᱭᱩᱜᱼᱟ᱾ ᱢᱤᱱᱟ ᱵᱟᱡᱟᱨ ᱠᱚᱫᱚ ᱵᱟᱵᱚ ᱵᱚᱞᱚᱱ ᱠᱟᱱᱟ, ᱠᱷᱟᱥ ᱠᱟᱛᱮ ᱱᱟᱦᱟᱜ ᱚᱱᱟ ᱥᱴᱚᱞ ᱜᱮ ᱱᱟᱦᱟᱜ ᱵᱚ ᱦᱮᱡ ᱞᱮᱱᱟ ᱱᱚᱛᱮ ᱫᱚ᱾ ᱟᱨ ᱟᱹᱰᱤᱜᱟᱱ ᱠᱤᱨᱤᱧ ᱦᱩᱭ ᱟᱠᱟᱱᱟ, ᱵᱟᱹᱵᱩᱣᱟᱜ ᱴᱤᱯᱷᱤᱱ ᱵᱚᱠᱥ ᱠᱚ ᱮᱢᱟᱱ ᱠᱚ᱾ ᱚᱱᱟ ᱫᱚ ᱱᱟᱦᱟᱜ ᱨᱩᱢ ᱵᱚ ᱥᱮᱴᱮᱨ ᱞᱮᱱ ᱜᱮ ᱫᱮᱠᱷᱟᱣ ᱟᱯᱮᱭᱟᱹᱧ ᱱᱟᱦᱟᱜ ᱪᱮᱫ ᱠᱚ ᱠᱤᱨᱤᱧ ᱦᱩᱭ ᱟᱠᱟᱱᱟ᱾ ᱚᱱᱛᱮ ᱱᱟᱦᱟᱜ ᱵᱚ ᱦᱮᱡ ᱮᱱᱟ ᱛᱟᱵᱚ, ᱟᱨ ᱵᱟᱹᱵᱩ ᱟᱡ ᱵᱟᱵᱟ ᱫᱚ ᱴᱨᱟᱭ ᱩᱛᱟᱹᱨᱮᱜᱼᱟ, ᱡᱟᱦᱟᱸ ᱰᱨᱮᱥ ᱱᱟᱦᱟᱜ ᱮ ᱦᱟᱛᱟᱣ ᱟᱠᱟᱫᱼᱟ ᱥᱚᱱᱤ ᱫᱤᱫᱤ ᱛᱟᱹᱠᱤᱱᱟᱜ ᱥᱴᱚᱞ ᱨᱮ, ᱚᱱᱟ ᱱᱟᱦᱟᱜ ᱮ ᱴᱨᱟᱭᱮᱜᱼᱟ᱾ ᱟᱢ ᱵᱟᱠᱷᱨᱟ ᱜᱮ ᱵᱮᱱᱟᱣ ᱠᱟᱜᱼᱟ᱾ ᱱᱚᱛᱮ ᱥᱩᱨ ᱦᱤᱡᱩᱜ ᱢᱮᱥᱮ᱾ ᱦᱤᱡᱩᱜ ᱢᱮ ᱜᱚ᱾ ᱟᱢ ᱵᱟᱠᱷᱨᱟ ᱜᱮ ᱯᱩᱨᱟᱹ ᱯᱷᱤᱴᱤᱝ ᱮ ᱵᱮᱱᱟᱣ ᱠᱟᱜᱼᱟ᱾ ᱡᱚᱦᱟᱨ, ᱡᱚᱦᱟᱨ, ᱡᱚᱦᱟᱨ᱾ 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 ᱦᱮᱸ᱾ ᱦᱮᱨᱳ ᱜᱮᱢ ᱧᱮᱞᱚᱜ ᱠᱟᱱᱟ᱾ ᱤᱭᱟᱹ ᱱᱟᱜ ᱠᱟᱪᱟ ᱱᱟᱜ ᱠᱤᱨᱤᱧ ᱟᱢᱟᱞᱟᱝ ᱯᱩᱸᱰᱟᱜ, ᱦᱮᱸ ᱪᱮ? ᱜᱟᱢᱪᱷᱟ ᱜᱚᱜ ᱧᱚᱜ ᱢᱮᱥᱮ᱾ ᱚᱸᱰᱮ ᱢᱮᱱᱟᱜᱼᱟ᱾ ᱤᱭᱟᱹ ᱜᱮ, ᱫᱟᱢ ᱜᱤᱧ ᱵᱩᱡᱷᱟᱹᱣᱮᱫᱼᱟ ᱤᱧ ᱫᱚ᱾ ᱫᱟᱢ ᱜᱮᱢ ᱵᱩᱡᱷᱟᱹᱣᱮᱫᱼᱟ? ᱦᱳᱭ, ᱥᱟᱱᱛᱟᱲᱟᱜ ᱫᱮᱥᱤ ᱥᱴᱟᱭᱤᱞ᱾ ᱫᱟᱹᱲᱤᱜᱼᱟ᱾ ᱦᱮᱸ, ᱪᱮᱛᱟᱱ ᱥᱮᱫ ᱠᱚ ᱨᱟᱠᱟᱵᱟ᱾ ᱫᱟᱹᱲᱤ ᱦᱚᱸ ᱵᱟᱭ ᱵᱟᱲᱟᱭᱟ᱾ ᱠᱚ ᱡᱮᱨᱟ ᱥᱚᱵᱟᱨ ᱠᱟᱨᱟ ᱞᱮ᱾ ᱟᱹᱰᱤ ᱢᱚᱡᱽ ᱮᱢ ᱧᱮᱞᱚᱜ ᱠᱟᱱᱟ᱾ ᱟᱫᱚ ᱱᱚᱜᱼᱚᱭ ᱱᱚᱣᱟ ᱜᱮ ᱰᱮᱢᱮᱡᱽ ᱮᱱᱟ᱾ ᱪᱮᱫ? ᱠᱟᱪᱟ ᱵᱟᱝ ᱦᱚᱨᱚᱜ᱾ ᱯᱷᱮᱥᱚᱱ ᱠᱟᱪᱟ᱾ ᱠᱩᱥᱤᱭᱟᱫᱟᱭ᱾ ᱟᱪᱪᱷᱟ᱾ ᱤᱧ ᱵᱟᱠᱷᱨᱟ ᱜᱮ ᱥᱟᱨᱮᱡ ᱞᱮᱱᱟ ᱢᱤᱫᱴᱟᱝ ᱜᱮ ᱛᱟᱵᱚᱱ ᱱᱚᱣᱟ, ᱪᱮᱫ ᱠᱚ ᱢᱮᱛᱟᱜᱼᱟ, ᱱᱚᱣᱟ ᱫᱚ ᱢᱤᱫᱴᱟᱝ ᱜᱮ ᱥᱟᱨᱮᱡ ᱞᱮᱱᱟ ᱱᱚᱣᱟ ᱰᱤᱡᱟᱭᱤᱱ ᱫᱚ᱾ ᱵᱟᱠᱷᱟᱱ ᱫᱚ ᱯᱮᱭᱟ ᱟᱭᱴᱮᱢ ᱛᱟᱦᱮᱸ ᱞᱮᱱᱟ᱾ ᱟᱹᱰᱤ ᱟᱞᱚᱢ ᱢᱮᱱᱟ᱾ ᱱᱚᱣᱟ ᱛᱟᱵᱚᱱ ᱟᱹᱰᱤ ᱫᱤᱱ ᱠᱷᱚᱱ ᱠᱤᱨᱤᱧ ᱥᱟᱱᱟ ᱞᱤᱫᱤᱧᱟ ᱛᱟᱦᱮᱱ, ᱛᱚ ᱵᱟᱹᱭᱥᱟᱹᱠᱷ ᱠᱩᱱᱟᱹᱢᱤ ᱠᱚᱨᱮᱧ ᱠᱩᱞᱤ ᱵᱟᱲᱟ ᱠᱮᱫ ᱠᱚᱣᱟ, ᱟᱹᱰᱤ ᱡᱳᱨ ᱨᱮᱴ ᱠᱚ ᱢᱮᱛᱟᱫ ᱫᱤᱧᱟ᱾ ᱟᱫᱚ ᱱᱚᱰᱮ ᱞᱮ ᱠᱩᱞᱤ ᱠᱮᱫᱮᱭᱟ, ᱫᱟᱢ ᱫᱚ ᱛᱟᱵᱚᱱ ᱰᱷᱮᱨ ᱜᱮ ᱫᱟᱢ ᱞᱮᱱᱟ᱾ ᱟᱫᱚ ᱫᱩᱞᱟᱹᱲ ᱛᱮᱞᱮ ᱟᱹᱜᱩ ᱠᱟᱜᱼᱟ᱾ ᱟᱫᱚ ᱰᱤᱥᱠᱟᱣᱩᱱᱴ ᱧᱚᱜ ᱠᱮᱫᱟᱞᱮ᱾ ᱦᱮᱸ ᱪᱮ? ᱟᱨ ᱡᱟᱦᱟᱸᱭ ᱠᱚᱜᱮ ᱱᱟᱜ ᱯᱮ ᱧᱮᱞᱟ ᱜᱟᱯᱟ ᱛᱟᱵᱚᱱ᱾ ᱜᱟᱯᱟ ᱜᱮ ᱱᱟᱜ ᱢᱟᱲᱟᱝ ᱪᱮ? ᱮᱱᱠᱷᱟᱱ ᱡᱟᱦᱟᱸ ᱦᱤᱞᱳᱜ ᱯᱮ ᱧᱮᱞᱟ, ᱤᱱᱟᱹ ᱦᱤᱞᱳᱜ ᱜᱮ ᱦᱤᱡᱩᱜ ᱢᱟ ᱛᱟᱵᱚᱱ, ᱟᱨ ᱵᱟᱠᱷᱟᱱ ᱱᱟᱜ ᱠᱤᱱ ᱩᱴᱷᱟᱹᱜ ᱟᱹᱠᱤᱱ ᱢᱮᱱᱮᱜᱼᱟ᱾ ᱛᱚ ᱡᱟᱹᱯᱩᱫ ᱛᱟᱵᱚᱱ ᱵᱮᱯᱟᱨ ᱚᱱᱠᱟ ᱵᱟᱭ ᱦᱩᱭ ᱴᱷᱤᱠ ᱞᱮᱱᱟ, ᱡᱟᱦᱟᱸ ᱨᱮᱴ ᱛᱮ ᱠᱤᱱ ᱩᱭᱦᱟᱹᱨ ᱟᱛᱮᱫ ᱠᱤᱱ ᱦᱮᱡ ᱞᱮᱱᱟ ᱡᱮ ᱵᱟᱝᱟ ᱰᱷᱮᱨ ᱫᱷᱟᱨᱟ ᱞᱟᱝ ᱵᱮᱯᱟᱨᱟ᱾ ᱵᱟᱡᱟᱨ᱾ ᱤᱧ ᱫᱚ ᱱᱩᱱᱟᱹᱜ ᱤᱧ ᱯᱷᱮᱰᱟ᱾ ᱦᱳᱭ, ᱡᱟᱹᱯᱩᱫ ᱛᱮᱜᱮ ᱟᱫᱚᱭ ᱰᱤᱥᱴᱟᱵᱽ ᱠᱮᱜᱼᱟ ᱵᱮᱯᱟᱨ ᱛᱟᱹᱠᱤᱱ᱾ ᱟᱨ ᱡᱚᱛᱚ ᱦᱚᱲᱟᱜ ᱜᱮ ᱵᱮᱯᱟᱨᱮ ᱰᱤᱥᱴᱟᱵᱽ ᱠᱟᱜᱼᱟ ᱛᱟᱵᱚᱱ᱾ ᱚᱱᱟ ᱠᱷᱟᱹᱛᱤᱨ ᱱᱟᱜ ᱯᱷᱤᱞᱢ ᱡᱟᱦᱟᱸ ᱞᱟᱜᱟᱣ ᱞᱮᱱᱟ᱾ ᱟᱢᱟᱜ ᱫᱚ ᱪᱮᱫ ᱵᱮᱯᱟᱨᱮ ᱰᱤᱥᱴᱟᱵᱽ? ᱦᱳᱭ, ᱱᱚᱛᱮ ᱧᱚᱜ ᱢᱮ᱾ ᱦᱮᱸᱫᱮ ᱜᱮᱞᱟᱝ ᱧᱮᱞᱚᱜ ᱠᱟᱱᱟ᱾ ᱟᱨ ᱤᱧᱟᱹᱜ ᱵᱮᱯᱟᱨ ᱛᱟᱵᱚᱱ ᱪᱮᱫ? ᱥᱤᱭᱳᱜ ᱵᱮᱯᱟᱨ, ᱴᱮᱱᱴ ᱵᱮᱯᱟᱨ, ᱡᱚᱛᱚᱣᱟᱜ ᱰᱤᱥᱴᱟᱵᱽ ᱟᱠᱟᱫᱼᱟ᱾ ᱛᱚ ᱪᱮᱫ ᱟᱨᱞᱤᱧ ᱢᱮᱱᱟ, ᱫᱟᱜ ᱡᱟᱹᱯᱩᱫ ᱜᱮ ᱪᱟᱸᱫᱚ ᱵᱚᱸᱜᱟ ᱜᱮ ᱱᱚᱝᱠᱟᱱ ᱜᱮ ᱠᱟᱱᱟ᱾ ᱱᱚᱝᱠᱟᱱ ᱜᱮ ᱠᱟᱱᱟ᱾ ᱱᱚᱝᱠᱟᱱ ᱠᱟᱱᱟ᱾ ᱟᱨ ᱪᱮᱫ ᱮᱢ ᱢᱮᱱᱟ? ᱦᱳᱭ᱾ ᱢᱟ᱾ ᱟᱨ ᱪᱮᱫ ᱠᱚ ᱱᱟᱦᱟᱜ ᱞᱮ ᱟᱹᱜᱩ ᱛᱚᱨᱟ ᱟᱠᱟᱫᱼᱟ, ᱚᱱᱟ ᱠᱚᱧ ᱫᱮᱠᱷᱟᱣ ᱟᱯᱮᱭᱟ᱾ ᱱᱚᱣᱟ ᱵᱷᱤᱰᱤᱭᱳ ᱫᱚ ᱟᱨ ᱵᱟᱠᱷᱟᱱ ᱱᱟᱜ ᱞᱮ ᱟᱹᱜᱩ ᱟᱠᱟᱫ ᱛᱟᱵᱚᱱ᱾ ᱢᱩᱪᱟᱹᱫ ᱠᱟᱜᱼᱟ ᱵᱚᱱ᱾ ᱤᱧ ᱵᱟᱹᱧ ᱫᱮᱠᱷᱟᱣᱟ᱾ ᱵᱟᱝᱜᱮ, ᱟᱢ ᱫᱚ ᱫᱮᱠᱷᱟᱣ ᱢᱮ᱾ ᱪᱩᱠᱟᱥ᱾ ᱱᱮᱥᱟ ᱢᱟ ᱛᱚᱵᱮ᱾ ᱵᱟᱵᱟ, ᱪᱩᱠᱟᱥ᱾ ᱴᱷᱤᱠ ᱜᱮᱭᱟ, ᱫᱮᱠᱷᱟᱣ ᱢᱮ᱾ ᱪᱩᱠᱟᱥ᱾ ᱟᱨ ᱟᱡ ᱵᱟᱠᱷᱨᱟ ᱫᱚ ᱛᱟᱵᱚᱱ ᱱᱟᱜ ᱱᱚᱜᱼᱚᱭ ᱛᱟᱵᱚᱱ᱾ ᱢᱮᱪᱤᱝ ᱫᱷᱟᱨᱟᱜ ᱠᱟᱱᱟ ᱪᱮ ᱵᱟᱝ? ᱤᱧᱟᱹᱜ ᱫᱚ ᱡᱟᱹᱥᱛᱤ ᱦᱳᱣᱟᱭᱤᱴ ᱮᱱᱟ ᱛᱟᱵᱚᱱ, ᱟᱡᱟᱜ ᱫᱚ ᱨᱮᱰ ᱮᱱᱟ᱾ ᱪᱮᱫ ᱦᱚᱸ ᱵᱟᱝ ᱪᱩᱲᱟᱜᱼᱟ᱾ ᱩᱱᱟᱹᱜ ᱡᱷᱟᱹᱞ ᱫᱤᱥᱚᱢ ᱠᱷᱚᱱ ᱟᱹᱜᱩ ᱟᱠᱟᱫ ᱛᱟᱵᱚᱱ ᱵᱟᱵᱟ ᱦᱟᱛᱟᱣ ᱨᱮᱦᱚᱸ ᱠᱷᱟᱨᱟᱯ ᱵᱩᱡᱷᱟᱹᱜᱼᱟ᱾ ᱟᱨ ᱟᱵᱚᱣᱟᱜ ᱠᱟᱱᱟ ᱪᱮ ᱵᱟᱝ ᱪᱮ? ᱥᱟᱶᱛᱟ ᱨᱮᱭᱟᱜ ᱠᱟᱱᱟ᱾ ᱴᱨᱟᱰᱤᱥᱚᱱᱟᱞ ᱜᱮᱴᱟᱯ ᱛᱟᱵᱚᱱ, ᱱᱚᱣᱟ ᱫᱚ ᱦᱟᱛᱟᱣ ᱫᱚᱨᱠᱟᱨ ᱱᱤᱦᱟᱹᱛᱤ᱾ ᱪᱚᱞᱚ, ᱠᱷᱤᱪᱟᱹᱣ ᱢᱮ᱾ ᱱᱚᱜᱼᱚᱭ ᱱᱚᱝᱠᱟ ᱧᱮᱞᱚᱜ ᱠᱟᱱᱟ ᱟᱨ ᱯᱩᱨᱟᱹ ᱥᱚᱨᱯᱷᱟ ᱨᱮᱴ ᱛᱮᱞᱤᱧ ᱧᱟᱢ ᱟᱠᱟᱫᱼᱟ᱾ ᱞᱟᱹᱭ ᱧᱚᱜ ᱟᱠᱚ ᱢᱮᱥᱮ ᱥᱟᱹᱨᱤ ᱨᱮᱴ ᱛᱟᱞᱟᱝ᱾ ᱱᱚᱣᱟ ᱫᱚ ᱦᱳᱭ, ᱵᱟᱝᱜᱮ, ᱟᱡ ᱡᱟᱦᱟᱸᱭ ᱢᱮᱱᱮᱫᱼᱟ ᱡᱮ ᱵᱟᱝᱟ, ᱟᱹᱜᱩ ᱟᱠᱟᱫ ᱟᱹᱠᱤᱱ, ᱟᱹᱰᱤ ᱡᱳᱨ ᱨᱮᱴ ᱛᱮᱠᱤᱱ ᱟᱹᱠᱷᱨᱤᱧᱮᱜᱼᱟ᱾ ᱦᱮᱸ᱾ ᱛᱚ ᱟᱢ ᱞᱟᱹᱭ ᱢᱮ ᱛᱟᱞᱟᱝ, ᱛᱤᱱᱟᱹᱜ ᱛᱮ ᱮᱢᱟᱫ ᱢᱮᱭᱟ? ᱰᱤᱥᱠᱟᱣᱩᱱᱴ ᱮᱫᱼᱟ ᱠᱤᱱ ᱛᱟᱵᱚᱱ᱾ ᱯᱩᱨᱟᱹ ᱱᱤᱡᱮ ᱛᱮᱜᱮ? ᱱᱤᱡᱮ ᱛᱮᱜᱮ᱾ ᱢᱮᱱ ᱦᱚᱸ ᱵᱟᱭ ᱦᱩᱭᱩᱜ ᱠᱟᱱᱟ ᱡᱮ ᱠᱚᱢ ᱧᱚᱜ ᱱᱤᱱᱟᱹᱜ ᱞᱮ ᱮᱢᱟᱢᱟ ᱪᱮ ᱱᱤᱱᱟᱹᱜ ᱞᱮ ᱮᱢᱟᱢᱟ᱾ ᱦᱮᱸ᱾ ᱛᱚ ᱛᱤᱱᱟᱹᱜ ᱫᱟᱢ ᱛᱟᱦᱮᱸ ᱱᱚᱣᱟ ᱨᱮ? 900᱾ 900, 950᱾ 950᱾ 950 ᱛᱟᱦᱮᱸ, ᱛᱤᱱᱟᱹᱜ ᱛᱮ ᱮᱢᱟᱫ ᱢᱮᱭᱟ? 600᱾ 600᱾ ᱢᱟᱱᱮ 6, 7, 8, 9, 300 ᱴᱟᱠᱟ ᱛᱟᱵᱚᱱ ᱰᱤᱥᱠᱟᱣᱩᱱᱴ᱾ ᱵᱟᱵᱟ᱾ ᱞᱩᱜᱽᱲᱤ ᱠᱚ ᱫᱟᱢ ᱨᱮᱦᱚᱸ ᱩᱱᱟᱹᱜ ᱫᱚ ᱵᱟᱠᱚ ᱰᱤᱥᱠᱟᱣᱩᱱᱴᱟ, ᱵᱟᱝ ᱪᱮ? ᱱᱚᱝᱠᱟ ᱰᱤᱡᱟᱭᱤᱱ ᱢᱮᱱᱟᱜᱼᱟ᱾ ᱟᱨ ᱤᱧᱟᱹᱜ ᱛᱟᱵᱚᱱ ᱱᱚᱣᱟ ᱛᱟᱦᱮᱸ ᱞᱮᱱᱟ ᱨᱮᱴ 600 ᱴᱟᱠᱟ᱾ ᱟᱨ ᱮᱢᱟᱫ ᱞᱤᱧᱟ ᱠᱤᱱ 400 ᱴᱟᱠᱟ᱾ ᱢᱟᱱᱮ ᱛᱤᱱᱟᱹᱜ ᱛᱟᱵᱚᱱ? 200 ᱴᱟᱠᱟ, ᱢᱟᱱᱮ ᱟᱹᱰᱤ ᱰᱷᱮᱨ᱾ ᱚᱱᱟ ᱨᱟᱹᱥᱠᱟᱹ ᱛᱮᱜᱮ ᱞᱤᱧ ᱦᱟᱛᱟᱣ ᱠᱟᱜᱼᱟ᱾ ᱛᱚ ᱱᱤᱛᱚᱜ ᱫᱚ ᱪᱮᱫ ᱠᱚ ᱪᱤᱠᱟᱹᱭᱟ? ᱫᱟᱠᱟ ᱩᱛᱩ ᱠᱚ ᱡᱚᱢ ᱦᱩᱭᱩᱜᱼᱟ᱾ ᱵᱟᱭ ᱵᱟᱲᱟ ᱠᱟᱜᱼᱟ᱾ ᱡᱟᱛᱨᱟ ᱯᱟᱛᱟ ᱠᱚ ᱯᱩᱨᱟᱹ ᱨᱚᱝᱜᱚ ᱵᱟᱡᱮ᱾ ᱟᱨ ᱪᱮᱫ ᱠᱚ ᱟᱹᱜᱩ ᱠᱟᱜᱼᱟ ᱵᱚᱱ, ᱚᱱᱟ ᱠᱚ ᱫᱮᱠᱷᱟᱣ ᱧᱚᱜ᱾ ᱱᱚᱣᱟ ᱨᱮᱭᱟᱜ ᱰᱤᱡᱟᱭᱤᱱ ᱫᱚ ᱱᱚᱜᱼᱚ ᱱᱚᱝᱠᱟ ᱢᱮᱱᱟᱜᱼᱟ, ᱡᱟᱦᱮᱨ ᱜᱟᱲ ᱠᱚ᱾ ᱯᱩᱨᱟᱹ ᱛᱟᱡᱟ ᱧᱮᱞᱚᱜ ᱠᱟᱱᱟ᱾ ᱱᱚᱜᱼᱚ ᱱᱚᱝᱠᱟ ᱛᱟᱵᱚᱱ ᱧᱮᱞᱚᱜ ᱠᱟᱱᱟ, ᱧᱮᱞ ᱯᱮ, ᱯᱩᱨᱟᱹ ᱞᱩᱠ ᱩᱞᱴᱟᱹ ᱟᱠᱟᱱ ᱪᱮ ᱠᱚ ᱥᱤᱫᱷᱟᱹ ᱵᱟᱝ ᱥᱤᱫᱷᱟᱹ ᱜᱮ᱾ ᱡᱩᱢ ᱠᱟᱛᱮ ᱤᱧ ᱫᱮᱠᱷᱟᱣ ᱟᱯᱮ ᱠᱟᱱᱟ ᱛᱟᱵᱚᱱ᱾ ᱢᱟᱨᱟᱜ ᱠᱚᱠᱚ ᱫᱟᱹᱲᱮᱜᱼᱟ, ᱩᱰᱟᱹᱜ ᱠᱟᱱᱟ ᱠᱚ᱾ ᱱᱟᱥᱮᱱᱟᱜ ᱠᱷᱩᱞᱟᱹᱣ ᱧᱚᱜ ᱢᱮᱥᱮ᱾ ᱦᱟᱹᱠᱩ ᱠᱚ ᱢᱮᱱᱟᱜ ᱠᱚᱣᱟ? ᱟᱧᱪᱟᱨ ᱛᱟᱭ᱾ ᱤᱱᱟᱹ ᱢᱚᱰᱮᱞ ᱜᱮ ᱢᱮᱱᱟᱜ ᱛᱟᱢᱟ᱾ ᱛᱟᱡᱟ ᱧᱮᱞᱚᱜ ᱠᱟᱱᱟ᱾ ᱯᱩᱨᱟᱹ ᱪᱷᱟᱹᱛᱤᱠ ᱠᱚ ᱢᱮᱛᱟ ᱠᱚᱣᱟ ᱡᱚᱲᱤᱵᱚ᱾ ᱦᱩᱭᱱᱟ ᱤᱱᱟᱹᱜ ᱜᱮ᱾ ᱯᱷᱮᱥᱚᱱ ᱥᱳ ᱠᱚᱨᱮ ᱠᱷᱟᱱ ᱠᱚ ᱮᱞᱟᱣ ᱢᱮᱭᱟ᱾ ᱟᱵᱚ ᱞᱟᱹᱜᱤᱫ ᱢᱤᱫᱴᱟᱝ ᱵᱚᱴᱚᱞ ᱦᱮᱡ ᱟᱠᱟᱱᱟ, ᱥᱴᱤᱞ ᱣᱟᱞᱟ᱾ ᱜᱚᱨᱚᱢ ᱫᱟᱜ ᱤᱫᱤᱭᱟ ᱥᱮ, ᱯᱞᱟᱥᱴᱤᱠ ᱵᱚᱛᱚᱞ ᱠᱚ ᱪᱚᱠᱲᱮᱜᱼᱟ ᱟᱨ ᱵᱮᱥ ᱵᱟᱝ, ᱠᱷᱟᱨᱟᱯ ᱯᱞᱟᱥᱴᱤᱠ ᱵᱚᱛᱚᱞ ᱨᱮᱫᱚ᱾ ᱟᱨ ᱥᱟᱵᱥᱠᱨᱟᱭᱵᱟᱨ ᱠᱚᱠᱚ ᱠᱚᱢᱮᱱᱴ ᱞᱮᱫᱼᱟ ᱛᱟᱹᱞᱤᱧ ᱡᱮ ᱥᱴᱤᱞ ᱴᱤᱯᱷᱤᱱ ᱜᱮ, ᱥᱴᱤᱞ ᱵᱚᱴᱚᱞ ᱜᱮ ᱢᱮᱱᱛᱮ᱾ ᱛᱚ ᱯᱷᱟᱭᱱᱟᱞᱤ ᱱᱚᱜᱼᱚᱭ ᱱᱟᱦᱟᱜ ᱟᱹᱜᱩ ᱟᱠᱟᱫ ᱫᱮᱭᱟᱞᱤᱧ᱾ ᱵᱟ, ᱢᱟᱥᱮ ᱜᱚ ᱚᱪᱚᱜ ᱢᱮ᱾ ᱦᱚᱲᱢᱚ ᱞᱟᱹᱜᱤᱫ ᱦᱚᱸ ᱱᱚᱣᱟ ᱫᱚ ᱥᱴᱤᱞ ᱫᱚ ᱵᱮᱥ ᱜᱮᱭᱟ᱾ ᱯᱞᱟᱥᱴᱤᱠ ᱫᱚ ᱛᱟᱵᱚ ᱦᱚᱲᱢᱚ ᱞᱟᱹᱜᱤᱫ ᱠᱟᱹᱡ ᱱᱟᱥᱮᱱᱟᱜ ᱠᱷᱟᱨᱟᱯ ᱜᱮᱭᱟ, ᱱᱟᱥᱮᱱᱟᱜ ᱢᱟ ᱵᱟᱝᱟ, ᱯᱩᱨᱟᱹ ᱜᱮ᱾ ᱱᱚᱜᱼᱚ ᱱᱚᱝᱠᱟ ᱯᱩᱨᱟᱹ ᱥᱴᱤᱞ ᱜᱮ ᱢᱮᱱᱟᱜᱼᱟ ᱱᱟᱦᱟᱜ᱾ ᱱᱚᱰᱮ ᱫᱚ ᱫᱟᱠᱟ, ᱱᱚᱰᱮ ᱫᱚ ᱩᱛᱩ, ᱦᱳᱭ ᱵᱟ? ᱛᱟᱨᱯᱚᱨᱮ ᱱᱚᱰᱮ ᱫᱚ ᱵᱟᱹᱵᱩ ᱟᱡ ᱵᱟᱵᱟ ᱞᱟᱹᱜᱤᱫ ᱜᱮ ᱰᱤᱭᱩᱴᱤ ᱰᱨᱮᱥ᱾ ᱱᱤᱛᱚᱜ ᱢᱟ ᱱᱟᱦᱟᱜ ᱥᱤᱭᱳᱜ ᱴᱟᱭᱤᱢ ᱥᱮᱴᱮᱨ ᱮᱱᱟ, ᱚᱱᱟᱛᱮ ᱱᱟᱦᱟᱜ ᱵᱚᱨᱢᱩᱱᱰᱟ ᱯᱮᱱᱴ ᱠᱚ ᱫᱚᱨᱠᱟᱨ ᱱᱤᱛᱚᱜ᱾ ᱵᱚᱨᱢᱩᱱᱰᱟ ᱯᱮᱱᱴ ᱠᱚ, ᱱᱚᱜᱼᱚ ᱱᱚᱣᱟ ᱚᱡᱽᱨᱟ ᱚᱡᱽᱨᱟ ᱫᱚᱛᱚ ᱠᱚ ᱠᱚᱢ ᱫᱟᱢ ᱛᱮ ᱟᱹᱜᱩ ᱟᱠᱟᱫᱼᱟᱭ᱾ ᱱᱚᱝᱠᱟ ᱛᱟᱵᱚ ᱛᱟᱦᱮᱸ ᱠᱟᱱᱟ ᱛᱮᱦᱮᱧᱟᱜ ᱵᱷᱤᱰᱤᱭᱳ ᱫᱚ᱾ ᱟᱨ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱠᱟᱛᱮ ᱞᱟᱹᱭ ᱛᱟᱵᱚᱱ ᱯᱮ ᱱᱟᱦᱟᱜ᱾ ᱟᱨ ᱚᱠᱚᱭ ᱠᱚ ᱱᱚᱣᱟ ᱪᱮᱱᱮᱞ ᱨᱮᱯᱮ ᱱᱟᱣᱟ ᱜᱮᱭᱟ, ᱥᱟᱵᱥᱠᱨᱟᱭᱤᱵ ᱠᱟᱜ ᱛᱟᱵᱚᱱ ᱯᱮ᱾ ᱪᱮᱥᱴᱟᱭᱟᱞᱤᱧ ᱰᱮᱞᱤ ᱰᱮᱞᱤ ᱵᱷᱤᱰᱤᱭᱳ ᱟᱹᱜᱩ ᱞᱟᱹᱜᱤᱫ, ᱟᱫᱚ ᱵᱟᱹᱞᱤᱧ ᱟᱹᱜᱩ ᱫᱟᱲᱮᱭᱟᱜ ᱠᱟᱱᱟ᱾ ᱵᱟᱹᱞᱤᱧ ᱟᱹᱜᱩ ᱫᱟᱲᱮᱭᱟᱜ ᱠᱟᱱᱟ᱾ ᱡᱟᱹᱯᱩᱫ ᱮᱫᱟ ᱛᱟᱵᱚᱱ, ᱟᱨ ᱪᱮᱫ ᱵᱷᱤᱰᱤᱭᱳ ᱟᱹᱜᱩ ᱫᱟᱲᱮᱭᱟᱜᱼᱟ? ᱢᱤᱫᱴᱟᱝ ᱜᱮ ᱫᱤᱱ ᱜᱮ ᱚᱲᱟᱜ ᱨᱮᱜᱮ, ᱚᱲᱟᱜ ᱨᱮᱜᱮ᱾ ᱛᱮᱦᱮᱧ ᱡᱟᱦᱟᱸ ᱞᱮᱠᱟ ᱠᱚᱱᱴᱨᱟᱠᱴ ᱠᱚ ᱧᱟᱢ ᱧᱚᱜ ᱮᱱᱟ᱾ ᱦᱮᱸ᱾ ᱚᱱᱠᱟ ᱫᱤᱱ ᱢᱟ ᱵᱟᱭ ᱧᱟᱢᱚᱜ ᱠᱟᱱᱟ᱾ ᱛᱚ ᱴᱷᱤᱠ ᱜᱮᱭᱟ, ᱥᱟᱱᱟᱢ ᱠᱚ ᱱᱟᱯᱟᱭ ᱨᱮ ᱛᱟᱦᱮᱱ ᱯᱮ, ᱟᱹᱞᱤᱧ ᱦᱚᱸ ᱱᱟᱯᱟᱭ ᱨᱮᱜᱮ ᱢᱮᱱᱟᱜ ᱞᱤᱧᱟ᱾ ᱧᱟᱯᱟᱢ ᱟᱵᱚ ᱟᱨ ᱱᱟᱦᱟᱜ ᱱᱮᱠᱥᱴ ᱵᱷᱤᱰᱤᱭᱳ ᱨᱮ᱾